ᱵᱤᱡᱽᱞᱤ ᱪᱮᱫᱟᱜ ᱦᱩᱭᱩᱜᱼᱟ? ᱫᱮᱞᱟ ᱵᱚᱱ ᱥᱮᱬᱟ ᱞᱮᱜᱮ᱾ ᱵᱤᱡᱽᱞᱤ ᱦᱩᱭ ᱨᱮᱱᱟᱜ ᱢᱮᱱ ᱚᱡᱮ ᱫᱚ ᱦᱩᱭᱩᱜ ᱠᱟᱱᱟ ᱥᱴᱮᱴᱤᱠ ᱤᱞᱮᱠᱴᱨᱤᱥᱤᱴᱤ᱾ ᱵᱟᱨᱭᱟ ᱚᱵᱡᱮᱠᱴ ᱢᱤᱫ ᱥᱟᱶᱛᱮ ᱜᱷᱟᱥᱟᱣ ᱠᱟᱛᱮ ᱡᱟᱦᱟᱸ ᱮᱱᱟᱨᱡᱤ ᱵᱮᱱᱟᱜᱼᱟ, ᱚᱱᱟ ᱜᱮᱵᱚᱱ ᱢᱮᱛᱟᱜᱼᱟ ᱥᱴᱮᱴᱤᱠ ᱤᱞᱮᱠᱴᱨᱤᱥᱤᱴᱤ᱾ ᱵᱟᱝᱞᱟ ᱛᱮᱫᱚ ᱥᱛᱷᱤᱨ ᱛᱚᱲᱤᱛ, ᱦᱤᱱᱫᱤ ᱛᱮᱫᱚ ᱥᱛᱷᱤᱨ ᱵᱤᱫᱽᱫᱩᱛ᱾ ᱡᱮᱞᱮᱠᱟ ᱟᱵᱚ ᱡᱚᱠᱷᱚᱱ ᱵᱚᱦᱚᱜ ᱵᱚᱱ ᱱᱟᱹᱠᱤᱡᱚᱜᱼᱟ, ᱵᱚᱦᱚᱜ ᱨᱮᱱᱟᱜ ᱩᱵ ᱥᱟᱞᱟᱜ ᱱᱟᱹᱠᱤᱡ ᱜᱷᱟᱥᱟᱣ ᱠᱷᱟᱹᱛᱤᱨ ᱱᱟᱹᱠᱤᱡ ᱨᱮ ᱯᱚᱡᱮᱴᱤᱵᱷ ᱪᱟᱨᱡᱽ ᱛᱮᱭᱟᱨᱚᱜᱼᱟ, ᱟᱨ ᱚᱱᱟ ᱱᱟᱹᱠᱤᱡ ᱩᱥᱟᱹᱨᱟ ᱜᱮ ᱠᱳᱱᱳ ᱯᱮᱯᱟᱨ ᱴᱩᱠᱨᱟᱹ ᱴᱷᱮᱱ ᱤᱫᱤ ᱞᱮᱱᱠᱷᱟᱱ ᱴᱩᱠᱨᱟᱹ ᱨᱮᱱᱟᱜ ᱱᱮᱜᱮᱴᱤᱵᱷ ᱪᱟᱨᱡᱽ ᱥᱟᱞᱟᱜ ᱱᱟᱹᱠᱤᱡ ᱨᱮᱱᱟᱜ ᱯᱚᱡᱮᱴᱤᱵᱷ ᱪᱟᱨᱡᱽ ᱱᱤᱡᱮᱨᱟᱜ ᱥᱮᱫ ᱮ ᱜᱚᱦᱚᱲᱟ᱾ ᱱᱟᱹᱭ, ᱜᱟᱰᱟ, ᱥᱟᱜᱚᱨ ᱨᱮᱱᱟᱜ ᱫᱟᱜ ᱵᱮᱲᱟᱣᱟᱜ ᱥᱤᱛᱩᱝ ᱛᱮ ᱞᱚᱞᱚᱜᱼᱟ ᱟᱨ ᱞᱚᱞᱚ ᱠᱟᱛᱮ ᱵᱷᱟᱵᱽ ᱛᱮᱫ ᱥᱮᱨᱢᱟ ᱥᱮᱫ ᱨᱟᱠᱟᱵ ᱪᱟᱞᱟᱜᱼᱟ᱾ ᱥᱮᱨᱢᱟ ᱨᱮ ᱥᱮᱱ ᱠᱟᱛᱮ ᱚᱸᱰᱮ ᱴᱮᱢᱯᱟᱨᱮᱪᱟᱨ ᱠᱚᱢ ᱛᱟᱦᱮᱱ ᱠᱷᱟᱹᱛᱤᱨ ᱚᱱᱟ ᱵᱷᱟᱵᱽ ᱠᱚ ᱨᱮᱭᱟᱲ ᱠᱟᱛᱮ ᱵᱚᱨᱚᱯᱷ ᱵᱮᱱᱟᱜᱼᱟ ᱟᱨ ᱟᱹᱰᱤ ᱟᱭᱢᱟ ᱦᱩᱰᱤᱧ ᱦᱩᱰᱤᱧ ᱵᱚᱨᱚᱯᱷ ᱢᱤᱫ ᱥᱟᱶᱛᱮ ᱢᱮᱥᱟ ᱠᱟᱛᱮ ᱨᱤᱢᱤᱞ ᱥᱮ ᱨᱟᱦᱞᱟ ᱵᱮᱱᱟᱜᱼᱟ᱾ ᱥᱮᱨᱢᱟ ᱨᱮ ᱨᱤᱢᱤᱞ ᱫᱚ ᱩᱰᱟᱹᱣ ᱵᱟᱲᱟᱭᱟ᱾ ᱨᱤᱢᱤᱞ ᱵᱷᱤᱛᱤᱨ ᱢᱮᱱᱟᱜ ᱟᱠᱟᱱ ᱦᱩᱰᱤᱧ ᱦᱩᱰᱤᱧ ᱵᱚᱨᱚᱯᱷ ᱠᱚ ᱟᱯᱟᱱ ᱟᱹᱯᱤᱱ ᱜᱷᱟᱥᱟᱣ ᱠᱷᱟᱹᱛᱤᱨ ᱥᱴᱮᱴᱤᱠ ᱤᱞᱮᱠᱴᱨᱤᱥᱤᱴᱤ ᱛᱮᱭᱟᱨᱚᱜᱼᱟ᱾ ᱱᱚᱣᱟ ᱜᱷᱟᱥᱟᱣ ᱠᱷᱟᱹᱛᱤᱨ ᱢᱟᱨᱟᱝ ᱵᱚᱨᱚᱯᱷ ᱠᱚᱫᱚ ᱯᱚᱡᱮᱴᱤᱵᱷ ᱟᱨ ᱦᱩᱰᱤᱧ ᱵᱚᱨᱚᱯᱷ ᱠᱚᱫᱚ ᱱᱮᱜᱮᱴᱤᱵᱷ ᱪᱟᱨᱡᱽ ᱛᱮᱭᱟᱨᱚᱜᱼᱟ᱾ ᱵᱤᱡᱽᱞᱤ ᱫᱚ ᱯᱮ ᱞᱮᱠᱟᱛᱮ ᱦᱟᱹᱴᱤᱧ ᱦᱩᱭ ᱟᱠᱟᱱᱟ᱾ ᱠᱞᱟᱣᱩᱰ ᱞᱟᱭᱤᱴᱱᱤᱝ, ᱠᱟᱹᱴᱤᱡ ᱞᱟᱦᱟ ᱜᱮᱵᱚᱱ ᱵᱟᱲᱟᱭ ᱠᱮᱜᱼᱟ, ᱨᱤᱢᱤᱞ ᱨᱮ ᱯᱚᱡᱮᱴᱤᱵᱷ ᱪᱟᱨᱡᱽ ᱟᱨ ᱱᱮᱜᱮᱴᱤᱵᱷ ᱪᱟᱨᱡᱽ ᱪᱮᱛᱟᱱ ᱞᱟᱛᱟᱨ ᱨᱮ ᱦᱟᱹᱴᱤᱧ ᱠᱟᱛᱮ ᱛᱟᱦᱮᱱᱟ᱾ ᱡᱚᱠᱷᱚᱡ ᱢᱤᱫᱴᱟᱝ ᱨᱤᱢᱤᱞ ᱨᱮᱱᱟᱜ ᱯᱚᱡᱮᱴᱤᱵᱷ ᱪᱟᱨᱡᱽ ᱟᱨ ᱱᱮᱜᱮᱴᱤᱵᱷ ᱪᱟᱨᱡᱽ ᱥᱩᱨ ᱥᱩᱯᱩᱨ ᱦᱮᱡ ᱥᱮᱴᱮᱨ ᱠᱟᱛᱮ ᱢᱮᱥᱟ ᱜᱚᱫᱚᱜᱼᱟ, ᱩᱱᱜᱮ ᱵᱤᱡᱽᱞᱤ ᱦᱩᱭ ᱜᱚᱫᱚᱜᱼᱟ᱾ ᱱᱚᱣᱟ ᱵᱤᱡᱽᱞᱤ ᱫᱚ ᱠᱷᱟᱹᱞᱤ ᱢᱮᱫ ᱛᱮᱜᱮ ᱧᱮᱞ ᱧᱟᱢᱚᱜᱼᱟ, ᱱᱚᱣᱟ ᱠᱷᱚᱱ ᱫᱚ ᱥᱟᱰᱮ ᱵᱟᱝ ᱛᱮᱭᱟᱨᱚᱜᱼᱟ᱾ ᱥᱮᱠᱮᱱᱰ ᱫᱚ ᱦᱩᱭᱩᱜ ᱠᱟᱱᱟ ᱠᱞᱟᱣᱩᱰ ᱴᱩ ᱠᱞᱟᱣᱩᱰ ᱞᱟᱭᱤᱴᱱᱤᱝ᱾ ᱥᱮᱨᱢᱟ ᱨᱮ ᱟᱭᱢᱟ ᱜᱚᱴᱟᱝ ᱦᱩᱰᱤᱧ ᱢᱟᱨᱟᱝ ᱨᱤᱢᱤᱞ ᱠᱚ ᱩᱰᱟᱹᱣ ᱵᱟᱲᱟᱭᱟ᱾ ᱢᱟᱨᱟᱝ ᱨᱤᱢᱤᱞ ᱠᱚᱫᱚ ᱞᱟᱣᱟᱨ ᱠᱷᱟᱹᱛᱤᱨ ᱪᱮᱛᱟᱱ ᱨᱮ ᱟᱨ ᱦᱩᱰᱤᱧ ᱨᱤᱢᱤᱞ ᱠᱚᱫᱚ ᱦᱟᱢᱟᱞ ᱠᱷᱟᱹᱛᱤᱨ ᱞᱟᱛᱟᱨ ᱨᱮ ᱩᱰᱟᱹᱣ ᱵᱟᱲᱟᱭᱟ᱾ ᱩᱰᱟᱹᱣ ᱩᱰᱟᱹᱣ ᱛᱮ ᱱᱚᱣᱟ ᱠᱤᱱ ᱵᱟᱨᱭᱟ ᱨᱤᱢᱤᱞ ᱥᱟᱢᱟᱝ ᱨᱮ ᱦᱮᱡ ᱥᱮᱴᱮᱨ ᱞᱮᱱᱠᱷᱟᱱ ᱢᱟᱨᱟᱝ ᱨᱤᱢᱤᱞ ᱨᱮᱱᱟᱜ ᱱᱮᱜᱮᱴᱤᱵᱷ ᱪᱟᱨᱡᱽ ᱥᱟᱞᱟᱜ ᱦᱩᱰᱤᱧ ᱨᱤᱢᱤᱞ ᱨᱮᱱᱟᱜ ᱯᱚᱡᱮᱴᱤᱵᱷ ᱪᱟᱨᱡᱽ ᱮᱴᱨᱟᱠᱴᱚᱜᱼᱟ ᱟᱨ ᱱᱚᱣᱟ ᱠᱷᱟᱹᱛᱤᱨ ᱵᱤᱡᱽᱞᱤ ᱛᱮᱭᱟᱨᱚᱜᱼᱟ ᱟᱨ ᱟᱹᱰᱤ ᱡᱳᱨᱛᱮ ᱥᱟᱰᱮ ᱟᱸᱡᱚᱢᱚᱜᱼᱟ᱾ ᱛᱷᱟᱨᱰ ᱫᱚ ᱦᱩᱭᱩᱜ ᱠᱟᱱᱟ ᱠᱞᱟᱣᱩᱰ ᱴᱩ ᱜᱨᱟᱣᱩᱱᱰ ᱞᱟᱭᱤᱴᱱᱤᱝ᱾ ᱥᱟᱱᱟᱢ ᱨᱤᱢᱤᱞ ᱨᱮᱱᱟᱜ ᱞᱟᱛᱟᱨ ᱥᱮᱫ ᱫᱚ ᱱᱮᱜᱮᱴᱤᱵᱷ ᱪᱟᱨᱡᱽ ᱛᱟᱦᱮᱱᱟ ᱟᱨ ᱟᱵᱚᱣᱟᱜ ᱫᱷᱟᱹᱨᱛᱤ ᱥᱮ ᱚᱛ ᱫᱚ ᱯᱚᱡᱮᱴᱤᱵᱷ ᱪᱟᱨᱡᱽ ᱠᱟᱱᱟ᱾ ᱟᱹᱰᱤ ᱢᱟᱨᱟᱝ ᱢᱟᱨᱟᱝ ᱫᱟᱨᱮ, ᱚᱲᱟᱜ, ᱴᱟᱣᱟᱨ, ᱤᱞᱮᱠᱴᱨᱤᱠ ᱯᱳᱞ ᱮᱢᱟᱱ ᱠᱚ ᱡᱷᱚᱛᱚ ᱜᱮ ᱚᱛ ᱥᱟᱞᱟᱜ ᱠᱟᱱᱮᱠᱴᱮᱰ ᱜᱮᱭᱟ᱾ ᱚᱱᱟ ᱠᱷᱟᱹᱛᱤᱨ ᱱᱚᱣᱟ ᱠᱚᱦᱚᱸ ᱯᱚᱡᱤᱴᱤᱵᱷ ᱪᱟᱨᱡᱽ ᱜᱚᱫᱚᱜᱼᱟ᱾ ᱨᱤᱢᱤᱞ ᱨᱮᱱᱟᱜ ᱱᱮᱜᱮᱴᱤᱵᱷ ᱪᱟᱨᱡᱽ ᱱᱚᱣᱟ ᱠᱚ ᱥᱟᱞᱟᱜ ᱮᱴᱨᱟᱠᱴ ᱥᱟᱱᱟᱭᱮᱭᱟ᱾ ᱡᱚᱠᱷᱚᱡ ᱱᱮᱜᱮᱴᱤᱵᱷ ᱪᱟᱨᱡᱽ ᱟᱨ ᱯᱚᱡᱤᱴᱤᱵᱷ ᱪᱟᱨᱡᱽ ᱢᱤᱫ ᱥᱟᱶᱛᱮ ᱢᱮᱥᱟᱜᱼᱟ, ᱩᱱᱜᱮ ᱵᱤᱡᱽᱞᱤ ᱛᱮᱭᱟᱨᱚᱜᱼᱟ᱾ ᱱᱚᱣᱟ ᱠᱷᱟᱹᱛᱤᱨ ᱜᱮ ᱵᱤᱡᱽᱞᱤ ᱦᱚᱭ ᱴᱟᱭᱤᱢ ᱫᱟᱨᱮ ᱞᱟᱛᱟᱨ, ᱵᱤᱞᱰᱤᱝ ᱞᱟᱯᱷᱟᱝ, ᱯᱷᱟᱸᱠᱟ ᱴᱟᱺᱰᱤ ᱠᱚᱨᱮ ᱫᱟᱬᱟ ᱵᱟᱲᱟ ᱢᱟᱱᱟ ᱜᱮᱭᱟ᱾ ᱵᱤᱡᱽᱞᱤ ᱨᱮᱱᱟᱜ ᱴᱮᱢᱯᱟᱨᱮᱪᱟᱨ 27,000 ᱰᱤᱜᱽᱨᱤ ᱥᱮᱞᱥᱤᱭᱟᱥ ᱛᱟᱦᱮᱱ ᱠᱷᱟᱹᱛᱤᱨ ᱱᱚᱣᱟ ᱵᱤᱡᱽᱞᱤ ᱡᱟᱦᱟᱸ ᱰᱟᱦᱟᱨ ᱛᱮ ᱞᱟᱛᱟᱨ ᱥᱮᱫ ᱟᱬᱜᱚ ᱦᱤᱡᱩᱜᱼᱟ, ᱚᱱᱟ ᱰᱟᱦᱟᱨ ᱨᱮᱱᱟᱜ ᱦᱚᱭ ᱟᱹᱰᱤ ᱩᱥᱟᱹᱨᱟ ᱞᱚᱞᱚ ᱜᱚᱫᱚᱜᱼᱟ ᱟᱨ ᱥᱟᱭᱤᱰ ᱨᱮᱱᱟᱜ ᱨᱮᱭᱟᱲ ᱦᱚᱭᱮ ᱴᱷᱮᱞᱟᱣ ᱮᱭᱟ᱾ ᱚᱱᱟ ᱠᱷᱟᱹᱛᱤᱨ ᱟᱹᱰᱤ ᱡᱳᱨ ᱟᱨ ᱵᱚᱛᱚᱨᱟᱱ ᱥᱟᱰᱮ ᱵᱚᱱ ᱟᱸᱡᱚᱢ ᱧᱟᱢᱟ᱾ ᱢᱤᱫ ᱫᱷᱟᱣ ᱵᱤᱡᱽᱞᱤ ᱨᱮ 30 ᱠᱨᱳᱲ ᱵᱷᱳᱞᱴᱮᱡᱽ ᱟᱨ 30,000 ᱮᱢᱯᱤᱭᱟᱨ ᱠᱟᱨᱮᱱᱴ ᱛᱟᱦᱮᱱᱟ, ᱡᱟᱦᱟᱸ ᱫᱚ ᱟᱵᱚ ᱚᱲᱟᱜ ᱠᱚᱨᱮ ᱫᱚ ᱠᱷᱟᱹᱞᱤ 120 ᱵᱷᱳᱞᱴᱥ ᱟᱨ 15 ᱮᱢᱯᱤᱭᱟᱨᱥ ᱛᱮᱜᱮ ᱥᱟᱱᱟᱢ ᱞᱮᱠᱟᱱ ᱤᱞᱮᱠᱴᱨᱚᱱᱤᱠᱥ ᱜᱮᱡᱮᱴ ᱪᱟᱞᱟᱣ ᱜᱚᱫᱚᱜᱼᱟ᱾ ᱵᱤᱡᱽᱞᱤ ᱠᱷᱚᱱ ᱵᱟᱧᱪᱟᱣ ᱛᱟᱦᱮᱱ ᱞᱟᱹᱜᱤᱫ ᱪᱮᱫ ᱪᱮᱫ ᱠᱚ ᱠᱚᱨᱟᱣ ᱞᱟᱹᱠᱛᱤ ᱠᱟᱱ ᱛᱟᱵᱚᱱᱟ, ᱫᱮᱞᱟ ᱵᱚᱱ ᱵᱟᱲᱟᱭ ᱞᱮᱜᱮ᱾ ᱚᱲᱟᱜ ᱵᱷᱤᱛᱤᱨ ᱨᱮᱢ ᱛᱟᱦᱮᱸ ᱞᱮᱱᱠᱷᱟᱱ ᱥᱟᱱᱟᱢ ᱤᱞᱮᱠᱴᱨᱤᱠ ᱥᱟᱶ ᱠᱟᱱᱮᱠᱴᱮᱰ ᱰᱤᱵᱷᱟᱭᱤᱥ ᱠᱚ ᱟᱱᱯᱞᱟᱜᱽ ᱦᱩᱭᱩᱜᱼᱟ᱾ ᱢᱮᱲᱦᱮᱫ ᱨᱮᱱᱟᱜ ᱯᱟᱨᱴᱥ ᱡᱚᱴᱮᱫ ᱵᱟᱝ ᱜᱟᱱᱚᱜᱼᱟ, ᱴᱮᱞᱤᱯᱷᱳᱱ ᱠᱚᱨᱰ ᱠᱚ ᱡᱚᱴᱮᱫ ᱵᱟᱝ ᱜᱟᱱᱚᱜᱼᱟ, ᱥᱟᱣᱟᱨ ᱨᱮ ᱛᱩᱯᱩ ᱵᱟᱝ ᱜᱟᱱᱚᱜᱼᱟ, ᱠᱟᱨᱚᱱ ᱫᱟᱜ ᱫᱚ ᱤᱞᱮᱠᱴᱨᱤᱥᱤᱴᱤ ᱨᱮᱱᱟᱜ ᱜᱩᱰ ᱠᱚᱱᱰᱟᱠᱴᱚᱨ ᱠᱟᱱᱟ᱾ ᱚᱲᱟᱜ ᱵᱟᱭᱨᱮ ᱨᱮ ᱛᱟᱦᱮᱸ ᱞᱮᱱᱠᱷᱟᱱ, ᱡᱩᱫᱤ ᱠᱟᱨ ᱵᱷᱤᱛᱤᱨ ᱨᱮ ᱢᱮᱱᱟᱜ ᱢᱮ ᱠᱷᱟᱱ, ᱛᱟᱦᱚᱞᱮ ᱥᱮᱯᱷ ᱨᱮᱜᱮᱢ ᱛᱟᱦᱮᱱᱟ᱾ ᱵᱟᱴ ᱡᱟᱦᱟᱸ ᱠᱟᱨ ᱠᱚᱨᱮᱱᱟᱜ ᱪᱷᱟᱫᱽ ᱵᱟᱝ ᱛᱟᱦᱮᱱᱟ, ᱡᱟᱦᱟᱸ ᱫᱚ ᱳᱯᱮᱱ ᱠᱟᱨ ᱠᱚ ᱢᱮᱛᱟᱜᱼᱟ, ᱚᱱᱟ ᱠᱚᱫᱚ ᱥᱮᱯᱷ ᱵᱟᱝ ᱠᱟᱱᱟ᱾ ᱟᱨ ᱢᱟᱨᱟᱝ ᱫᱟᱨᱮ ᱞᱟᱛᱟᱨ ᱨᱮ ᱛᱟᱦᱮᱸ ᱩᱪᱤᱛ ᱵᱟᱝ ᱠᱟᱱᱟ᱾ ᱥᱟᱢᱟᱝ ᱨᱮ ᱡᱩᱫᱤ ᱪᱮᱫ ᱦᱚᱸ ᱵᱟᱹᱱᱩᱜ ᱠᱷᱟᱱ, ᱛᱟᱦᱚᱞᱮ ᱩᱠᱲᱩᱢ ᱠᱟᱛᱮ ᱛᱟᱦᱮᱸ ᱩᱪᱤᱛ ᱠᱟᱱᱟ᱾